ᱛᱚ ᱯᱷᱟᱭᱱᱟᱞᱤ ᱟᱞᱴᱨᱟᱥᱟᱣᱩᱱᱰ ᱨᱤᱯᱳᱨᱴ ᱦᱮᱡ ᱥᱮᱴᱮᱨ ᱟᱠᱟᱱᱟ᱾ ᱛᱚ ᱱᱚᱣᱟ ᱧᱮᱞ ᱠᱟᱛᱮ ᱵᱩᱡᱷᱟᱹᱣ ᱫᱟᱲᱮᱭᱟᱜ ᱠᱟᱱᱟ ᱯᱮ ᱡᱮ ᱠᱚᱲᱟ ᱦᱩᱭᱩᱜ ᱞᱟᱹᱜᱤᱫ ᱥᱮ ᱠᱩᱲᱤ ᱦᱩᱭᱩᱜ ᱞᱟᱹᱜᱤᱫ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮᱜᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫ ᱟᱹᱧ᱾ ᱟᱨ ᱧᱮᱞ ᱫᱟᱲᱮᱧ ᱠᱟᱱᱟ ᱯᱮ, ᱜᱮᱴᱟᱯ ᱨᱮ ᱢᱮᱱᱟᱹᱧ ᱚᱞᱨᱮᱰᱤ᱾ ᱟᱨ ᱴᱮᱱ ᱴᱮᱱᱮ᱾ ᱛᱚ ᱦᱳᱭ, ᱱᱤᱛᱚᱜ ᱥᱮᱱᱚᱜ ᱠᱟᱱᱟᱞᱤᱧ ᱱᱟᱦᱟᱜ ᱠᱟᱹᱴᱤᱡ ᱪᱩᱞᱩᱝ ᱟᱞᱴᱨᱟᱥᱟᱣᱩᱱᱰ ᱞᱟᱹᱜᱤᱫ᱾ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱢᱟ ᱚᱞᱨᱮᱰᱤ ᱵᱩᱡᱷᱟᱹᱣ ᱫᱟᱲᱮ ᱠᱟᱜᱼᱟ ᱯᱮ᱾ ᱱᱤᱛᱚᱜ ᱫᱚ ᱠᱟᱹᱴᱤᱡ ᱪᱩᱞᱩᱝ ᱥᱮᱱᱚᱜ ᱠᱟᱱᱟᱞᱤᱧ ᱱᱟᱦᱟᱜ ᱟᱞᱴᱨᱟᱥᱟᱣᱩᱱᱰ ᱞᱟᱹᱜᱤᱫ᱾ ᱟᱨ ᱱᱚᱣᱟ ᱫᱚ ᱥᱮᱠᱮᱱᱰ ᱟᱞᱴᱨᱟᱥᱟᱣᱩᱱᱰ ᱟᱨᱠᱤ, 5 ᱢᱟᱱᱛᱷ ᱨᱮᱱᱟᱜ᱾ ᱯᱨᱚᱛᱷᱚᱢ ᱵᱟᱨ ᱨᱮᱱᱟᱜ ᱫᱚ ᱠᱚᱲᱟ ᱦᱩᱭ ᱠᱟᱜ ᱞᱤᱧ, ᱚᱱᱟ ᱴᱟᱭᱤᱢ ᱨᱮ ᱚᱵᱚᱥᱛᱷᱟ ᱮᱛᱚ ᱠᱷᱟᱨᱟᱯ ᱛᱟᱦᱮᱸ ᱞᱮᱱᱟ, ᱟᱨ ᱪᱮᱠᱟ ᱞᱟᱹᱭ ᱟᱯᱮᱭᱟᱹᱧ ᱟᱨ ᱵᱟᱝ ᱞᱟᱹᱭ ᱫᱟᱲᱮᱭᱟᱜ ᱠᱟᱹᱱᱟᱹᱧ᱾ ᱛᱚ ᱚᱱᱟ ᱠᱷᱟᱹᱛᱤᱨ ᱚᱱᱟ ᱴᱟᱭᱤᱢ ᱨᱮᱫᱚ ᱵᱟᱝ ᱵᱷᱤᱰᱤᱭᱳ ᱠᱚᱨᱟ ᱞᱤᱧ᱾ ᱛᱚ ᱛᱮᱦᱮᱧ ᱫᱚ ᱟᱹᱰᱤ ᱮᱠᱥᱟᱭᱤᱴᱢᱮᱱᱴ ᱨᱮ ᱢᱮᱱᱟᱹᱧ, ᱠᱟᱨᱚᱱ ᱛᱮᱦᱮᱧ ᱪᱟᱞᱟᱜ ᱠᱟᱹᱱᱟᱹᱧ ᱯᱷᱟᱭᱱᱟᱞ᱾ ᱟᱨ ᱛᱮᱦᱮᱧ ᱯᱩᱨᱟᱹ ᱵᱮᱥ ᱞᱮᱠᱟ ᱧᱮᱞᱚᱜᱼᱟ ᱱᱟᱦᱟᱜ, ᱢᱟᱱᱮ ᱵᱷᱤᱛᱤᱨ ᱨᱮ ᱪᱮᱠᱟ ᱵᱮᱵᱤ ᱜᱨᱳᱛᱷ ᱠᱚ ᱴᱷᱤᱠ ᱴᱷᱟᱠ ᱯᱩᱨᱟᱹ ᱧᱮᱞᱚᱜᱼᱟ᱾ 5 ᱢᱟᱱᱛᱷ ᱦᱩᱭᱱᱟ᱾ ᱟᱨ ᱱᱚᱜᱼᱚᱭ ᱯᱩᱨᱟᱹ ᱨᱮᱰᱤ ᱠᱟᱹᱱᱟᱹᱧ᱾ ᱟᱨ ᱠᱮᱢᱮᱨᱟ ᱛᱟᱭᱱᱚᱢ ᱨᱮ ᱢᱮᱱᱟᱭᱟ ᱱᱟᱦᱟᱜ, ᱟᱡ ᱵᱟᱵᱟ ᱢᱮᱱᱟᱭᱟ ᱱᱟᱦᱟᱜ᱾ ᱩᱱᱤ ᱤᱧ ᱴᱷᱮᱱ ᱠᱷᱚᱱ ᱡᱟᱹᱥᱛᱤ ᱮᱠᱥᱟᱭᱤᱴᱢᱮᱱᱴ ᱨᱮ ᱩᱱᱤ ᱢᱮᱱᱟᱭᱟ᱾ ᱟᱨ ᱪᱮᱫᱟᱜ ᱢᱟᱲᱟᱝ ᱫᱷᱟᱣ ᱫᱚ ᱵᱟᱠᱚ ᱵᱚᱞᱚ ᱦᱚᱪᱚ ᱞᱮᱫᱮᱭᱟ ᱠᱚ, ᱟᱨ ᱱᱤᱭᱟᱹ ᱵᱟᱨ ᱫᱚ ᱞᱟᱹᱭ ᱠᱟᱜᱼᱟ ᱠᱚ ᱡᱮ ᱠᱟᱹᱴᱤᱡ ᱪᱩᱞᱩᱝ ᱞᱟᱥᱴ ᱨᱮ ᱵᱚᱞᱚ ᱦᱚᱪᱚᱭᱟ ᱠᱚ᱾ ᱟᱨ ᱦᱳᱭ᱾ ᱩᱱᱤ ᱛᱮᱦᱮᱧ ᱢᱤᱫᱴᱤᱡ FB post ᱨᱮ ᱢᱮᱛᱟ ᱠᱟᱫᱤᱧᱟᱭ, ᱢᱤᱫᱴᱤᱡ ᱠᱚᱢᱮᱱᱴ ᱫᱮᱠᱷᱟ ᱟᱫᱤᱧᱟᱭ, ᱢᱤᱫᱴᱤᱡ ᱯᱳᱥᱴ ᱫᱮᱠᱷᱟ ᱟᱫᱤᱧᱟᱭ, "Will you be my ᱵᱟᱪᱟᱨ father?" ᱤᱧ ᱞᱟᱹᱭ ᱠᱮᱫ, "ᱭᱟ ᱢᱟᱭᱟ, ᱛᱟᱦᱞᱮ ᱱᱩᱭ ᱫᱚ ᱚᱠᱚᱭ ᱯᱟᱜᱚᱞ ᱠᱟᱱᱟ ᱛᱟᱦᱞᱮ? ᱤᱱᱟᱹ ᱢᱮᱦᱱᱚᱛ ᱯᱚᱨᱮ ᱠᱩᱞᱤᱧ ᱠᱟᱱᱟ ᱡᱮ, 'Will be my ᱵᱟᱪᱟᱨ father?'" ᱤᱧ ᱜᱮ ᱥᱟᱭ ᱠᱚᱱᱯᱷᱤᱭᱩᱡᱽ ᱦᱚᱪᱚ ᱠᱤᱫᱤᱧᱟᱭ᱾ ᱦᱮᱸ? ᱚᱱᱟ ᱢᱤᱫᱴᱟᱝ ᱢᱮᱢᱥ ᱧᱮᱞ ᱞᱤᱧ ᱛᱚ, ᱚᱱᱟ ᱠᱷᱟᱹᱛᱤᱨ ᱛᱮ ᱞᱟᱹᱭ ᱞᱤᱧ᱾ ᱦᱳᱭ, ᱱᱚᱣᱟ ᱫᱚ ᱡᱚᱛᱚ ᱦᱚᱲ ᱠᱚ ᱚᱠᱚᱭ ᱠᱚᱯᱮ ᱮᱠᱥᱯᱤᱨᱤᱭᱮᱱᱥ ᱟᱠᱟᱫ ᱯᱮ ᱵᱟᱰᱟᱭ ᱜᱮᱭᱟ ᱯᱮ, ᱛᱟᱦᱚᱸ ᱢᱮᱛᱟ ᱠᱟᱜ ᱯᱮ ᱱᱤᱧ, 20 ᱣᱤᱠᱥ ᱨᱮᱫᱚ ᱱᱚᱣᱟ ᱫᱚ ᱴᱤᱯᱷᱟ ᱥᱠᱮᱱ ᱞᱟᱹᱭ ᱜᱮᱭᱟ ᱠᱚ, ᱟᱞᱴᱨᱟᱥᱟᱣᱩᱱᱰ᱾ ᱦᱳᱭ᱾ ᱛᱚ ᱴᱤᱯᱷᱟ ᱢᱟᱱᱮ ᱢᱤᱫᱴᱤᱡ ᱥᱚᱨᱴᱠᱟᱴ ᱯᱷᱚᱨᱢ ᱛᱟᱦᱮᱱᱟ, ᱚᱱᱟ ᱰᱚᱠᱴᱚᱨ ᱣᱟᱨᱰ ᱛᱟᱦᱮᱱ ᱜᱮᱭᱟ᱾ ᱮᱱᱳᱢᱟᱞᱤ ᱵᱟᱝᱠᱷᱟᱱ ᱴᱤᱯᱷᱟ᱾ ᱦᱳᱭ, ᱮᱱᱳᱢᱟᱞᱤ, ᱦᱳᱭ᱾ ᱛᱚ ᱚᱱᱟ ᱠᱚᱨᱟᱣ ᱪᱟᱞᱟᱜ ᱠᱟᱱᱟᱞᱤᱧ, ᱫᱮᱠᱷᱤ᱾ ᱡᱚᱛᱚ ᱠᱤᱪᱷᱩ ᱞᱟᱭᱤᱯᱷ ᱨᱮ ᱮᱠᱥᱯᱤᱨᱤᱭᱮᱱᱥ ᱠᱚᱨᱟᱣ ᱥᱟᱱᱟᱭᱮᱫ ᱞᱤᱧᱟ, ᱠᱚᱨᱟᱣᱮᱫᱼᱟ ᱞᱤᱧ᱾ ᱟᱨ ᱵᱮᱥ ᱜᱮ ᱛᱟᱦᱮᱱᱟ, ᱵᱮᱥ ᱜᱮ ᱛᱟᱦᱮᱱᱟ ᱡᱚᱛᱚ ᱠᱤᱪᱷᱩ᱾ ᱟᱯᱮ ᱠᱚᱣᱟᱜ ᱡᱮᱢᱛᱤ ᱫᱩᱞᱟᱹᱲ, ᱚᱱᱠᱟ ᱜᱮ ᱡᱚᱛᱚ ᱦᱚᱲ ᱵᱮᱥ ᱜᱮ ᱛᱟᱦᱮᱸ ᱠᱚᱜᱼᱟ, ᱱᱟᱯᱟᱭ ᱜᱮ ᱛᱟᱦᱮᱸ ᱠᱚᱜᱼᱟ᱾ ᱠᱷᱟᱹᱞᱤ ᱦᱮᱡ ᱠᱟᱛᱮ ᱨᱤᱯᱳᱨᱴ ᱱᱟᱦᱟᱜ ᱞᱟᱹᱭ ᱟᱯᱮ ᱠᱟᱹᱱᱟᱹᱧ᱾ ᱦᱳᱭ᱾ ᱟᱹᱞᱤᱧ ᱦᱚᱸ ᱚᱰᱚᱠ ᱟᱠᱟᱱ ᱜᱮᱭᱟ ᱛᱤᱠᱤᱱ᱾ ᱟᱨ ᱮᱠᱥᱟᱭᱤᱴᱢᱮᱱᱴ ᱨᱮ ᱟᱹᱞᱤᱧ ᱪᱚᱸᱫᱟ ᱦᱚᱸ ᱵᱟᱹᱞᱤᱧ ᱪᱚᱸᱫᱟ ᱠᱟᱞᱤᱧ, ᱡᱚᱢ ᱦᱚᱸ ᱵᱟᱹᱞᱤᱧ ᱡᱚᱢ ᱠᱟᱞᱤᱧ᱾ ᱵᱟᱝ, ᱵᱟᱝ᱾ ᱟᱢ ᱜᱮ ᱢᱮᱛᱟ ᱠᱟᱫᱤᱧᱟ᱾ ᱱᱤᱛᱚᱜ ᱫᱚ ᱥᱮᱱᱚᱜ ᱠᱟᱱᱟᱞᱤᱧ ᱱᱟᱦᱟᱜ᱾ ᱵᱟᱦᱟ ᱨᱮ ᱛᱮᱦᱮᱧ ᱡᱚᱢᱟᱞᱤᱧ᱾ ᱢᱟᱱᱮ ᱩᱱᱤ ᱛᱤᱱᱟᱹᱜ ᱩᱞᱴᱟᱹ ᱠᱟᱛᱮ ᱞᱟᱹᱭ ᱜᱚᱫ ᱠᱮᱭᱟᱭ᱾ ᱮᱠᱪᱩᱭᱮᱞᱤ ᱩᱱᱤ ᱡᱟᱹᱯᱤᱫ ᱞᱮᱭᱟᱭ᱾ ᱟᱫᱚ ᱫᱟᱭᱟ ᱜᱮ ᱧᱮᱞ ᱠᱮᱫᱮᱭᱟᱹᱧ, ᱤᱧ ᱞᱟᱹᱭ ᱠᱮᱫ, "ᱛᱟᱦᱮᱸ ᱪᱚᱝ, ᱥᱮᱭ ᱛᱚ ᱟᱞᱴᱨᱟᱥᱟᱣᱩᱱᱰ ᱪᱟᱞᱟᱜ ᱠᱟᱱᱟ ᱞᱟᱝ, ᱵᱟᱦᱟᱨ ᱛᱮ ᱚᱰᱚᱠᱚᱜ ᱟᱞᱟᱝ ᱛᱚ ᱵᱮᱴᱟᱨ, ᱟᱫᱚ ᱟᱞᱚᱢ ᱪᱚᱸᱫᱟᱭᱟ, ᱦᱮᱸ᱾ ᱵᱟᱦᱟᱨ ᱨᱮᱜᱮ ᱡᱚᱢᱟᱞᱟᱝ᱾" ᱡᱚᱢᱟᱞᱮ᱾ ᱮᱠᱥᱟᱭᱤᱴᱢᱮᱱᱴ ᱛᱮ ᱪᱚᱸᱫᱟᱭᱟ, ᱵᱟᱵᱟ, ᱡᱚᱢ ᱪᱟᱞᱟᱜ᱾ ᱛᱚ ᱪᱚᱞᱚ, ᱡᱷᱚᱛᱚ ᱠᱤᱪᱷᱩ ᱥᱟᱵ ᱢᱮ᱾ ᱱᱚᱜᱼᱚᱭ ᱤᱧᱟᱹᱜ ᱯᱨᱮᱥᱠᱨᱤᱯᱥᱚᱱ᱾ ᱦᱮᱸ᱾ ᱯᱩᱨᱟᱹ ᱯᱷᱟᱭᱤᱞ ᱫᱚ ᱵᱟᱝ ᱤᱫᱤᱭᱟᱹᱧ ᱛᱮᱦᱮᱧ᱾ ᱵᱟᱥ, ᱟᱨ ᱡᱩᱛᱟᱹ ᱦᱚᱨᱚᱜ ᱠᱟᱢ ᱛᱚ? ᱦᱳᱭ, ᱚᱱᱟ ᱡᱩᱛᱟᱹ ᱫᱚᱦᱚ ᱦᱩᱭ᱾ ᱪᱚᱞᱚ ᱛᱚᱵᱮ᱾ ᱛᱚ ᱪᱚᱞᱚ, ᱩᱰᱩᱠ ᱞᱮᱜᱮ ᱞᱤᱧ᱾ ᱛᱟᱨᱯᱚᱨᱮ ᱮᱠᱮᱵᱟᱨᱮ ᱥᱮᱴᱮᱨ ᱠᱟᱛᱮ ᱫᱮᱠᱷᱟᱭᱮᱫ ᱯᱮᱭᱟᱞᱤᱧ ᱱᱟ ᱪᱮᱫ ᱦᱩᱭᱩᱜ ᱠᱟᱱᱟ᱾ ᱵᱟᱝᱟ, ᱫᱮ ᱩᱰᱩᱠᱚᱜ᱾ ᱛᱚ ᱱᱚᱜᱼᱚᱭ ᱯᱷᱩᱞ ᱜᱮᱴᱟᱯ ᱨᱮ ᱱᱮᱛᱟᱨ ᱫᱤᱱ ᱧᱮᱞ ᱫᱟᱲᱮᱭᱟᱜ ᱠᱟᱱᱟ ᱯᱮ, ᱠᱟᱹᱴᱤᱡ ᱪᱩᱞᱩᱝ ᱥᱟᱡᱟᱣ ᱵᱟᱲᱟᱜ ᱠᱟᱱᱟᱭ, ᱵᱟᱠᱷᱟᱱ ᱡᱩᱛᱟᱹ ᱢᱩᱛᱟᱹ ᱫᱚ ᱵᱟᱭ ᱦᱚᱨᱚᱜᱮᱫ ᱛᱟᱦᱮᱱᱟ, ᱱᱮᱛᱟᱨ ᱫᱤᱱ ᱫᱚ ᱠᱟᱹᱴᱤᱡ ᱦᱚᱨᱚᱜᱮᱜᱼᱟ ᱵᱮᱥ ᱵᱮᱥ᱾ ᱟᱪᱪᱷᱟ, ᱠᱤᱱᱛᱩ ᱱᱚᱣᱟ ᱩᱫᱽᱜᱟᱹᱨ ᱨᱮ ᱴᱷᱤᱠ ᱯᱟᱴ ᱵᱟᱝ ᱛᱟᱦᱮᱸ ᱥᱟᱱᱟ ᱠᱟᱱᱟ ᱵᱟᱝ? ᱛᱚ ᱪᱚᱞᱚ, ᱱᱚᱣᱟ ᱫᱚ ᱱᱚᱰᱮ ᱜᱮ ᱢᱩᱪᱟᱹᱫᱮᱭ᱾ ᱚᱸᱰᱮ ᱥᱮᱱ ᱠᱟᱛᱮ ᱡᱟ ᱦᱩᱭᱩᱜ ᱠᱟᱱᱟ ᱫᱮᱠᱷᱟᱭ ᱯᱮᱭᱟᱹᱧ, ᱮᱞᱟᱣ ᱮᱫᱟ ᱠᱚ ᱥᱮ ᱵᱟᱝᱟ, ᱵᱷᱤᱰᱤᱭᱳ ᱮᱞᱟᱣ ᱞᱮᱠᱷᱟᱱ ᱫᱮᱠᱷᱟ ᱯᱮᱭᱟᱹᱧ, ᱟᱨ ᱵᱟᱝᱠᱷᱟᱱ ᱨᱤᱯᱳᱨᱴ ᱜᱮ ᱫᱮᱠᱷᱟ ᱯᱮᱭᱟᱹᱧ ᱯᱚᱨᱮᱛᱮ᱾ ᱚ, ᱚᱸᱰᱮ ᱤᱧᱟᱹᱜ ᱡᱩᱛᱟᱹ ᱢᱮᱱᱟᱜᱼᱟ, ᱤᱧ ᱯᱟᱱᱛᱮᱜ ᱛᱟᱦᱮᱱᱤᱧ᱾ ᱪᱚᱞᱚ, ᱜᱮᱴ ᱞᱟᱜᱟ᱾ ᱰᱟᱠᱛᱚᱨ ᱠᱷᱟᱱᱟ ᱵᱟᱦᱟᱱᱟ ᱨᱮ ᱚᱠᱟᱨᱮ ᱵᱚᱞᱚ ᱟᱠᱟᱱᱟ? ᱟᱜᱮ ᱡᱚᱢᱮᱭᱟ ᱞᱤᱧ, ᱟᱜᱮ ᱞᱟᱡ ᱯᱩᱡᱟᱹ, ᱛᱟᱨᱯᱚᱨ᱾ ᱦᱳᱭ, ᱚᱸᱰᱮ ᱰᱮᱨᱤᱭᱟ ᱠᱚ᱾ ᱯᱨᱚᱛᱷᱚᱢ ᱨᱮ ᱮᱢᱟ ᱠᱟᱜᱼᱟ ᱠᱚ ᱱᱚᱣᱟ, ᱪᱮᱫ ᱞᱟᱹᱭ ᱜᱮᱭᱟ ᱠᱚ ᱚᱱᱟ? ᱫᱚ, ᱭᱟ, ᱞᱟᱹᱭ ᱦᱤᱲᱤᱧ ᱠᱮᱫ ᱤᱧ᱾ ᱟᱢ ᱥᱟᱞᱟᱜ ᱛᱟᱦᱮᱸ ᱛᱮ ᱡᱷᱚᱛᱚ ᱦᱤᱲᱤᱧ ᱪᱟᱵᱟ ᱠᱮᱫ᱾ ᱢᱚᱱᱤᱠᱟ ᱥᱮ ᱢᱚᱱᱤᱠᱟ? ᱠᱚᱱᱤᱠᱟ, ᱠᱚᱱᱤᱠᱟ᱾ ᱟᱨᱚ ᱠᱷᱟᱹᱞᱤ ᱢᱮ᱾ ᱥᱮ ᱚᱱᱟ ᱫᱚ ᱵᱟᱝ ᱧᱟᱢᱚᱜ? ᱚᱱᱟ ᱫᱚ ᱵᱟᱝ ᱧᱟᱢᱚᱜ? ᱚᱱᱟ ᱫᱚ ᱵᱟᱝ, ᱚᱢᱨᱩᱛ ᱵᱟᱝ ᱛᱟᱦᱮᱸ ᱠᱟᱱᱟ᱾ ᱠᱩᱞᱤ ᱠᱟᱜ᱾ ᱱᱚᱣᱟ ᱮᱛᱷᱤᱨᱮ ᱛᱚ ᱚᱢᱨᱩᱛᱚ ᱵᱷᱚᱱᱰᱟ ᱛᱟᱦᱮᱱᱟ᱾ ᱚᱢᱨᱩᱛᱚ ᱵᱷᱚᱱᱰᱟ ମିଶାଇ? ଆଚ୍ଛା, ତାଙ୍କୁ ଦେବେ। ସେଟାରେ ମିଶାଇ। ଆଚ୍ଛା। ହଁ, ସେଇଟା ଦେବେନି, ସେଇଟା। ଠିକ୍ ଅଛି। ᱯᱩᱨᱟᱹ ᱡᱚᱢ ᱪᱟᱵᱟ ᱩᱛᱟᱹᱨ ᱠᱮᱫ ᱫᱚᱭᱟᱢ᱾ ᱦᱮᱸ? ଏଇଟା ଗୋପ୍ରୋ, ଗୋପ୍ରୋ କ୍ୟାମେରା। ᱯᱷᱟᱭᱱᱟᱞᱤ ᱡᱚᱢ ᱵᱟᱲᱟ ᱠᱚ ᱠᱚᱢᱯᱞᱤᱴ ᱠᱟᱛᱮ ᱱᱤᱛᱚᱜ ᱥᱮᱱ ᱦᱩᱭᱩᱜ ᱠᱟᱱᱟ ᱟᱞᱴᱨᱟᱥᱟᱣᱩᱱᱰ ᱞᱟᱹᱜᱤᱫ᱾ ᱟᱨ ᱥᱳᱱᱟ ᱜᱮ ᱵᱟᱰᱟᱭᱟ, ᱤᱧ ᱢᱟ ᱵᱟᱝ ᱵᱟᱰᱟᱭᱟᱹᱧ ᱚᱠᱟ ᱥᱮᱱ᱾ ᱩᱱᱤ ᱚᱞᱨᱮᱰᱤ ᱦᱮᱡ ᱠᱟᱛᱮ ᱵᱩᱠ ᱦᱚᱴᱚ ᱞᱮᱜᱼᱟᱭ ᱢᱟᱲᱟᱝ ᱠᱷᱚᱱ ᱜᱮ᱾ ᱪᱚᱞᱚ᱾ ᱛᱤᱱᱟᱹᱜ ᱦᱚᱲ ᱦᱮᱡ ᱟᱠᱟᱱᱟ ᱠᱚ? ᱱᱤᱛᱚᱜ ᱜᱮ ᱡᱟᱥᱴ ᱚᱰᱚᱠ ᱦᱮᱡ ᱟᱠᱟᱱᱟᱭ᱾ ᱵᱷᱤᱛᱤᱨ ᱨᱮᱫᱚ ᱠᱟᱹᱴᱤᱡ ᱟᱞᱟᱣ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮ ᱨᱩᱞᱥ ᱵᱟᱹᱞᱤᱧ, ᱢᱟᱱᱮ, ᱠᱷᱟᱨᱟᱯ ᱟᱠᱟᱫ ᱞᱤᱧ ᱟᱨᱠᱤ᱾ ᱦᱳᱭ᱾ ᱚᱠᱟᱨᱮ ᱢᱟᱱᱟ ᱛᱚ ᱢᱟᱱᱟ᱾ ᱛᱚ ᱚᱱᱟ ᱠᱷᱟᱹᱛᱤᱨ ᱛᱮ ᱟᱨ ᱵᱟᱹᱞᱤᱧ ᱩᱴᱷᱟᱹᱣ ᱞᱮᱜᱼᱟ ᱞᱤᱧ, ᱮᱠᱵᱟᱨᱮ ᱥᱮᱱ ᱠᱟᱛᱮ ᱫᱮᱠᱷᱟ ᱯᱮᱭᱟ ᱞᱤᱧ ᱦᱟᱸᱜ᱾ ᱟᱨ ᱪᱮᱫᱠᱟ? ᱨᱤᱯᱳᱨᱴ ᱢᱟ ᱡᱷᱚᱛᱚ ᱴᱷᱤᱠ ᱴᱷᱟᱠ ᱜᱮ ᱦᱮᱡ ᱠᱟᱱᱟ᱾ ᱦᱮᱡ ᱟᱠᱟᱱᱟ? ᱦᱳᱭ᱾ ᱦᱳᱭ, ᱛᱟᱦᱞᱮ ᱚᱲᱟᱜ ᱨᱮ ᱪᱟᱞᱟᱣ ᱠᱟᱛᱮ ᱨᱚᱯᱚᱲ ᱵᱚᱞᱚ ᱦᱚᱪᱚ ᱞᱮᱫᱮᱭᱟ ᱠᱚ᱾ ᱤᱧ ᱞᱟᱹᱭ ᱫᱚ ᱞᱟᱹᱭ ᱞᱤᱧ, ᱛᱟᱣ ᱵᱟᱠᱚ ᱵᱚᱞᱚ ᱦᱚᱪᱚ ᱞᱮᱫᱮᱭᱟ᱾ ᱟᱨ ᱤᱧ ᱞᱟᱦᱟ ᱨᱮᱦᱚᱸ ᱠᱩᱞᱤ ᱠᱟᱛᱮ ᱫᱚᱦᱚ ᱞᱤᱧ, ᱵᱟᱲᱟᱭᱟᱢ ᱥᱮ, ᱠᱩᱞᱤ ᱞᱮᱫ ᱠᱚᱣᱟᱧ ᱡᱮ ᱵᱚᱞᱚ ᱦᱚᱪᱚᱣᱟᱜ ᱯᱮ ᱥᱮ ᱵᱟᱝ, ᱩᱱᱠᱩ ᱫᱚ ᱦᱚᱸ ᱞᱟᱹᱭ ᱞᱮᱭᱟ ᱠᱚ, ᱚᱱᱟ ᱠᱷᱟᱹᱛᱤᱨ ᱛᱮᱜᱮ ᱱᱚᱰᱮ ᱤᱧ ᱫᱚ ᱰᱚᱠᱴᱚᱨ ᱫᱚ ᱠᱩᱞᱤ ᱫᱚ ᱵᱚᱛᱚᱨ ᱜᱮ ᱵᱩᱡᱷᱟᱹᱣ ᱠᱤᱧ, ᱰᱚᱠᱴᱚᱨ ᱫᱚ ᱵᱟᱝ ᱠᱩᱞᱤ ᱜᱮ, ᱚᱸᱰᱮ ᱛᱤᱸᱜᱩ ᱞᱮᱱᱟ ᱠᱚ ᱠᱚᱲᱟ, ᱩᱱᱠᱩ ᱢᱮᱛᱟ ᱠᱮᱫ ᱠᱚᱣᱟᱧ ᱡᱮ ᱥᱮᱨ ᱠᱟᱹᱴᱤᱡ ᱞᱟᱹᱭ᱾ ᱛᱚ ᱧᱮᱞ ᱛᱮᱜᱮ ᱵᱩᱡᱷᱟᱹᱣ ᱮᱱᱟ, ᱩᱱᱠᱩ ᱞᱟᱹᱭ ᱠᱮᱭᱟ ᱠᱚ, ᱞᱟᱸᱫᱟ ᱵᱟᱲᱟ ᱠᱟᱛᱮ ᱞᱟᱹᱭ ᱠᱮᱭᱟ ᱠᱚ ᱡᱮ ᱵᱟᱝ ᱦᱩᱭᱩᱜᱼᱟ᱾ ᱟᱨ ᱚᱱᱟ ᱵᱷᱤᱛᱤᱨ ᱨᱮ ᱵᱟᱠᱚ ᱵᱚᱞᱚ ᱦᱚᱪᱚᱭᱟ ᱠᱚ, ᱥᱮᱯᱴᱤ ᱜᱮᱭᱟ ᱯᱟᱪᱮᱫ᱾ ᱵᱟᱝᱟ, ᱵᱚᱞᱚ ᱦᱚᱪᱚᱭᱮᱫ ᱠᱚ ᱛᱟᱦᱮᱱᱟ ᱠᱚ᱾ ᱛᱚᱵᱮ? ᱱᱤᱭᱟᱹ ᱡᱮᱠᱷᱟ ᱚᱱᱟ ᱥᱮᱯᱴᱤ ᱠᱷᱟᱹᱛᱤᱨ ᱛᱮ᱾ ᱪᱤᱠᱟᱹ, ᱟᱞᱟᱝᱟᱜ ᱵᱷᱟᱜᱽᱜᱚ ᱜᱮ ᱠᱷᱟᱨᱟᱯ᱾ ᱟᱞᱟᱝ ᱨᱮᱱ ᱵᱟᱨᱭᱟ ᱪᱤᱱᱦᱟᱹᱯ, ᱵᱟᱨ ᱦᱚᱲ ᱠᱚᱲᱟ ᱜᱮ᱾ ᱦᱮᱸ᱾ ᱧᱮᱞ ᱠᱮᱜᱼᱟᱢ ᱥᱮ? ᱦᱮᱸ᱾ ᱟᱞᱟᱝ ᱨᱮᱱ ᱵᱟᱨᱭᱟ ᱪᱤᱱᱦᱟᱹ ᱦᱚᱲ ᱠᱚᱲᱟ ᱜᱮ ᱟᱨᱠᱤ ᱱᱤᱭᱟᱹ ᱵᱷᱤᱛᱨᱤ ᱨᱮ᱾ ᱩᱱᱠᱤᱱ ᱫᱚ ᱦᱟᱥᱵᱮᱱᱰ ᱵᱚᱞᱚ ᱦᱚᱪᱚ ᱠᱟᱜ ᱠᱤᱱᱟ, ᱟᱞᱟᱝ ᱜᱮ ᱵᱟᱠᱚ ᱵᱚᱞᱚ ᱦᱚᱪᱚ᱾ ᱪᱚᱞᱚ, ᱱᱩᱭ ᱫᱚ ᱮᱠᱮᱵᱟᱨᱮ ᱞᱟᱹᱭᱟᱭ, "ᱟᱞᱚᱢ ᱦᱤᱡᱩᱜᱼᱟ ᱵᱟᱵᱟ᱾" ᱦᱮᱸ᱾ ᱟᱢ ᱫᱚ ᱮᱠᱮᱵᱟᱨᱮ ᱫᱮᱨᱤᱭᱟᱢ᱾ ᱪᱚᱞᱚ ᱛᱚᱵᱮ ᱚᱲᱟᱜ ᱥᱮᱱ ᱪᱟᱞᱟᱣ ᱞᱮᱜᱮ ᱵᱚᱱ᱾ ᱧᱮᱞ ᱠᱮᱜᱼᱟ ᱯᱮ, ᱛᱚ ᱧᱮᱞ ᱠᱮᱜᱼᱟ ᱯᱮ ᱱᱚᱣᱟ ᱞᱟᱦᱟ ᱨᱮᱱᱟᱜ ᱠᱞᱤᱯ ᱨᱮᱜᱮ ᱡᱮ ᱟᱹᱞᱤᱧ ᱟᱞᱴᱨᱟᱥᱟᱣᱩᱱᱰ ᱚᱠᱟᱨᱮ ᱠᱚᱨᱟᱣ ᱦᱚᱪᱚᱭᱮᱫ ᱛᱟᱦᱮᱱᱟᱞᱤᱧ, ᱚᱸᱰᱮ ᱵᱷᱤᱰᱤᱭᱳᱭᱮᱫ ᱛᱟᱦᱮᱱᱟᱞᱤᱧ, ᱢᱮᱱᱠᱷᱟᱱ ᱚᱸᱰᱮ ᱠᱷᱚᱱ ᱨᱩᱣᱟᱹᱲ ᱯᱚᱨᱮ ᱟᱨ ᱫᱚ ᱵᱷᱤᱰᱤᱭᱳ ᱵᱟᱹᱞᱤᱧ ᱠᱚᱨᱟᱣ ᱠᱟᱜ ᱞᱤᱧ᱾ ᱮᱠ ᱛᱚ ᱦᱮᱡ ᱯᱚᱨᱮ ᱞᱟᱸᱜᱟ ᱜᱮ ᱵᱩᱡᱷᱟᱹᱣ ᱠᱮᱜᱼᱟ ᱞᱤᱧ, ᱟᱨ ᱤᱧ ᱦᱚᱸ ᱱᱮᱛᱟᱨ ᱫᱤᱱ ᱵᱮᱥ ᱵᱟᱝ ᱵᱩᱡᱷᱟᱹᱜ ᱤᱧ, ᱛᱚ ᱞᱟᱸᱜᱟ ᱞᱟᱸᱜᱟ ᱯᱷᱤᱞ ᱤᱧ, ᱛᱚ ᱟᱨ ᱠᱚᱱᱴᱤᱱᱤᱭᱩ ᱵᱟᱝ ᱫᱚᱦᱚ ᱞᱤᱧ, ᱟᱨ ᱥᱳᱱᱟ ᱦᱚᱸ ᱪᱮᱫ ᱠᱟᱹᱢᱤ ᱨᱮᱪᱚ ᱵᱮᱥᱛᱚ ᱛᱟᱦᱮᱸ ᱞᱮᱱᱟ, ᱚᱱᱟ ᱠᱷᱟᱹᱛᱤᱨ ᱛᱮ ᱩᱱᱤ ᱦᱚᱸ ᱵᱟᱭ ᱠᱚᱱᱴᱤᱱᱤᱭᱩ ᱫᱚᱦᱚ ᱫᱟᱲᱮ ᱞᱮᱭᱟ᱾ ᱟᱨ ᱛᱚ ᱚᱱᱟ ᱠᱷᱟᱹᱛᱤᱨ ᱛᱮ ᱛᱟᱨ ᱫᱚᱥᱟᱨ ᱦᱤᱞᱳᱜ ᱛᱮᱦᱮᱧ ᱚᱱᱟ ᱨᱮᱱᱟᱜ ᱠᱚᱱᱴᱤᱱᱤᱭᱩ ᱤᱧ᱾ ᱟᱨ ᱦᱳᱭ, ᱧᱮᱞ ᱞᱮᱜᱼᱟ ᱯᱮ ᱦᱚᱞᱟ ᱢᱟ ᱟᱞᱴᱨᱟᱥᱟᱣᱩᱱᱰ, ᱢᱟᱱᱮ ᱟᱹᱞᱤᱧ ᱦᱚᱞᱟ ᱥᱮᱱ ᱞᱮᱱᱟᱞᱤᱧ, ᱢᱮᱱᱠᱷᱟᱱ ᱱᱤᱛᱚᱜ ᱧᱮᱞ ᱧᱟᱢᱮᱫᱼᱟ ᱯᱮ ᱱᱟ ᱱᱚᱣᱟ ᱵᱷᱤᱰᱤᱭᱳ ᱥᱟᱞᱟᱜ ᱜᱮ᱾ ᱛᱚ ᱱᱚᱜᱼᱚᱭ ᱨᱤᱯᱳᱨᱴ ᱦᱚᱸ ᱦᱚᱞᱟ ᱨᱮᱜᱮ ᱮᱢ ᱞᱮᱫᱤᱧᱟ ᱠᱚ, ᱢᱟᱱᱮ ᱥᱟᱸᱜᱮ ᱥᱟᱸᱜᱮ ᱚᱸᱰᱮ ᱨᱤᱯᱳᱨᱴ ᱮᱢᱚᱜ ᱠᱟᱱ ᱛᱟᱦᱮᱱᱮ᱾ ᱟᱨ ᱱᱚᱣᱟ ᱫᱚ ᱤᱧᱟᱹᱜ ᱥᱮᱠᱮᱱᱰ ᱟᱞᱴᱨᱟᱥᱟᱣᱩᱱᱰ ᱛᱟᱦᱮᱸ ᱞᱮᱱᱟ 5 ᱪᱟᱸᱫᱳ ᱨᱮᱱᱟᱜ᱾ ᱟᱨ ᱯᱩᱭᱞᱩ ᱫᱷᱟᱣ ᱫᱚ ᱠᱚᱨᱟᱣ ᱞᱤᱧ, 3 ᱪᱟᱸᱫᱚ ᱯᱚᱨᱮ ᱯᱚᱨᱮ ᱠᱚᱨᱟᱣ ᱞᱤᱧ᱾ ᱚᱱᱟ ᱴᱟᱭᱤᱢ ᱨᱮᱱᱟᱜ ᱫᱚ ᱵᱷᱤᱰᱤᱭᱳ ᱵᱟᱝ ᱦᱟᱛᱟᱣ ᱠᱟᱹᱧ, ᱚᱱᱟ ᱴᱟᱭᱤᱢ ᱨᱮᱫᱚ ᱟᱨᱚ ᱦᱚᱲᱢᱚ ᱠᱷᱟᱨᱟᱯ ᱛᱟᱦᱮᱸ ᱠᱟᱱᱟ, ᱛᱚ ᱚᱱᱟ ᱴᱟᱭᱤᱢ ᱨᱮ ᱮᱠᱫᱚᱢ ᱴᱳᱴᱟᱞᱤ ᱵᱷᱤᱰᱤᱭᱳ ᱵᱟᱝ ᱠᱚᱨᱟᱣ ᱫᱟᱲᱮ ᱠᱟᱹᱧ᱾ ᱟᱨ ᱱᱤᱛᱚᱜ ᱫᱚ ᱠᱟᱹᱴᱤᱡ ᱦᱚᱲᱢᱚ ᱵᱟᱹᱭ ᱵᱟᱹᱭ ᱛᱮ ᱴᱷᱤᱠ ᱵᱩᱡᱷᱟᱹᱜ ᱠᱟᱱᱟ, ᱚᱱᱟ ᱠᱷᱟᱹᱛᱤᱨ ᱛᱮ ᱵᱷᱤᱰᱤᱭᱳ ᱫᱟᱲᱮᱜ ᱠᱟᱹᱱᱟᱹᱧ ᱟᱨᱠᱤ᱾ ᱟᱨ ᱱᱚᱜᱼᱚᱭ ᱨᱤᱯᱳᱨᱴ ᱢᱟ ᱢᱮᱱᱟᱜᱼᱟ ᱵᱷᱤᱛᱤᱨ ᱨᱮ, ᱛᱚ ᱫᱮᱠᱷᱟᱭ ᱯᱮᱭᱟᱹᱧ ᱦᱟᱸᱜ᱾ ᱟᱨ ᱞᱟᱹᱭ ᱞᱮᱜᱤᱧ, ᱱᱚᱣᱟ ᱫᱚ ᱛᱟᱦᱮᱸ ᱞᱮᱱᱟ ᱴᱤᱯᱟ ᱟᱞᱴᱨᱟᱥᱟᱣᱩᱱᱰ 5 ᱪᱟᱸᱫᱚ ᱨᱮᱱᱟᱜ᱾ ᱛᱚ ᱱᱚᱜᱼᱚᱭ ᱱᱚᱣᱟ ᱦᱩᱭ ᱠᱟᱱᱟ ᱟᱞᱴᱨᱟᱥᱟᱣᱩᱱᱰ ᱨᱤᱯᱳᱨᱴ᱾ ᱱᱚᱰᱮ ᱠᱷᱚᱱ ᱢᱟ ᱵᱟᱝ ᱧᱮᱞᱚᱜ ᱠᱟᱱᱟ, ᱠᱷᱟᱹᱞᱤ ᱦᱟᱞᱠᱟ ᱦᱟᱞᱠᱟ ᱫᱮᱠᱷᱟᱭ ᱯᱮᱭᱟᱹᱧ ᱠᱟᱹᱴᱤᱡ, ᱢᱟᱱᱮ ᱯᱤᱠᱪᱟᱨ ᱠᱚ ᱧᱮᱞ ᱞᱮᱠᱷᱟᱱ ᱠᱟᱹᱴᱤᱡ ᱵᱩᱡᱷᱟᱹᱣ ᱫᱟᱲᱮᱭᱟᱜᱼᱟ ᱯᱮ, ᱦᱟᱞᱠᱟ ᱦᱟᱞᱠᱟ ᱯᱤᱠᱪᱟᱨ᱾ ᱟᱨ ᱮᱠᱪᱩᱭᱮᱞᱤ ᱡᱚᱠᱷᱚᱱ 3 ᱪᱟᱸᱫᱚ ᱨᱮ ᱠᱚᱨᱟᱣ ᱞᱤᱧ, ᱚᱱᱟ ᱴᱟᱭᱤᱢ ᱨᱮᱫᱚ ᱴᱳᱴᱟᱞᱤ ᱜᱮ ᱵᱟᱝ ᱵᱩᱡᱷᱟᱹᱣ ᱫᱟᱲᱮᱭᱟᱜ ᱠᱟᱱ ᱛᱟᱦᱮᱱᱤᱧ ᱡᱮ ᱢᱟᱱᱮ ᱪᱮᱫ, ᱢᱟᱱᱮ ᱡᱤᱱᱤᱥᱴᱟ ᱵᱟᱝ ᱵᱩᱡᱷᱟᱹᱜ ᱠᱟᱱ ᱛᱟᱦᱮᱱᱟ᱾ ᱢᱮᱱᱠᱷᱟᱱ ᱱᱤᱭᱟᱹ ᱵᱟᱨ ᱡᱮ ᱧᱮᱞ ᱠᱤᱧ, ᱮᱛᱚ ᱪᱚᱨᱚᱠ ᱵᱩᱡᱷᱟᱹᱜ ᱠᱟᱱ ᱛᱟᱦᱮᱱᱟ, ᱯᱩᱨᱟᱹ ᱢᱟᱱᱮ ᱧᱮᱞ ᱥᱯᱚᱥᱴᱚ ᱯᱩᱨᱟᱹ ᱢᱟᱱᱮ ᱵᱩᱡᱷᱟᱹᱜ ᱠᱟᱱ ᱛᱟᱦᱮᱱᱟ᱾ ᱯᱷᱟᱨᱥᱴ ᱴᱟᱭᱤᱢ ᱤᱧ ᱞᱟᱹᱜᱤᱫ ᱛᱚ ᱚᱱᱟ ᱨᱮᱱᱟᱜ ᱮᱠᱥᱟᱭᱤᱴᱢᱮᱱᱴ ᱜᱮ ᱟᱞᱜᱟ ᱛᱟᱦᱮᱸ ᱞᱮᱱᱟ, ᱟᱹᱰᱤ ᱪᱚᱨᱚᱠ᱾ ᱢᱟᱱᱮ ᱵᱷᱟᱵᱤᱧ ᱟᱨ ᱛᱤᱱᱟᱹᱜ ᱫᱤᱱ ᱴᱟᱭᱤᱢ ᱞᱟᱜᱟᱜᱼᱟ, ᱟᱹᱰᱤ ᱮᱠᱥᱟᱭᱤᱴᱢᱮᱱᱴ ᱨᱮ ᱢᱮᱱᱟᱹᱧ᱾ ᱟᱨ ᱱᱚᱣᱟ ᱢᱟ 5 ᱪᱟᱸᱫᱚ ᱨᱮᱱᱟᱜ ᱛᱟᱦᱮᱸ ᱞᱮᱱᱟ ᱱᱟᱦᱟᱜ, ᱟᱨᱚ ᱦᱚᱭᱛᱳ 7 ᱢᱟᱱᱛᱷ ᱨᱮ ᱵᱟᱝᱠᱷᱟᱱ 9 ᱢᱟᱱᱛᱷ ᱠᱚ ᱥᱮᱱ ᱦᱚᱭᱛᱳ ᱟᱨᱚ ᱢᱤᱫ ᱡᱟᱭᱜᱟ ᱠᱚᱨᱟᱣ ᱦᱚᱪᱚᱧᱟ, ᱚᱱᱟ ᱫᱚ ᱵᱟᱝ ᱞᱟᱹᱭ ᱫᱟᱲᱮᱭᱟᱜ ᱠᱟᱹᱱᱟᱹᱧ᱾ ᱟᱨ ᱨᱤᱯᱳᱨᱴ ᱢᱟ ᱵᱟᱝ ᱵᱩᱡᱷᱟᱹᱣ ᱫᱟᱲᱮᱭᱟᱜ ᱯᱮ, ᱛᱟᱣ ᱱᱚᱝᱠᱟ ᱯᱷᱳᱴᱳ ᱨᱮ ᱫᱮᱠᱷᱟᱭ ᱯᱮᱭᱟᱹᱧ᱾ ᱢᱟᱲᱟᱝ ᱫᱷᱟᱣ ᱚᱠᱟ ᱟᱞᱴᱨᱟᱥᱟᱣᱩᱱᱰ ᱦᱩᱭ ᱞᱮᱱᱟ 3 ᱪᱟᱸᱫᱚ ᱨᱮ, ᱚᱱᱟ ᱫᱚ ᱡᱟᱥᱴ ᱛᱟᱦᱮᱸ ᱞᱮᱱᱟ ᱡᱮ ᱦᱟᱨᱴᱵᱤᱴ ᱟᱨ ᱣᱮᱴ ᱴᱟ ᱛᱤᱱᱟᱹᱜ ᱛᱟᱦᱮᱸ ᱞᱮᱱᱟ ᱩᱱᱴᱩᱠᱩ ᱜᱮ᱾ ᱟᱨ ᱱᱤᱭᱟᱹ ᱵᱟᱨ ᱡᱮᱴᱟ ᱛᱟᱦᱮᱸ ᱞᱮᱱᱟ, ᱱᱤᱭᱟᱹ ᱵᱟᱨ ᱫᱚ ᱯᱩᱨᱟᱹ ᱯᱩᱨᱤ ᱩᱱᱤᱭᱟᱜ ᱢᱟᱱᱮ ᱵᱚᱰᱤ ᱯᱟᱨᱴᱥ, ᱡᱷᱚᱛᱚ ᱵᱚᱰᱤ ᱯᱟᱨᱴᱥ ᱨᱮᱱᱟᱜ ᱪᱮᱠ ᱦᱩᱭ ᱠᱟᱱᱟ᱾ ᱛᱚ ᱨᱮᱡᱟᱞᱴ ᱢᱟ ᱱᱤᱛᱚᱜ ᱫᱷᱟᱹᱵᱤᱡ ᱡᱷᱚᱛᱚ ᱴᱷᱤᱠ ᱴᱷᱟᱠ ᱜᱮ ᱢᱮᱱᱟᱜᱼᱟ᱾ ᱪᱟᱸᱫᱚ ᱵᱚᱸᱜᱟ ᱫᱟᱭᱟ ᱛᱮ, ᱟᱯᱮ ᱠᱚᱣᱟᱜ ᱟᱥᱤᱨᱵᱟᱫᱽ ᱛᱮ ᱡᱮᱱᱚ ᱱᱚᱝᱠᱟ ᱜᱮ ᱛᱟᱦᱮᱱ ᱢᱟ, ᱡᱷᱚᱛᱚ ᱴᱷᱤᱠ ᱴᱷᱟᱠ ᱛᱟᱦᱮᱱ ᱢᱟ᱾ ᱟᱨ ᱦᱳᱭ, ᱥᱳᱱᱟ ᱢᱟ ᱱᱤᱛᱚᱜ ᱵᱟᱹᱱᱩᱭᱟ, ᱥᱳᱱᱟ ᱢᱟ ᱪᱟᱞᱟᱣ ᱠᱟᱱᱟ ᱠᱟᱹᱴᱤᱡ ᱢᱟᱨᱠᱮᱴ ᱥᱮᱱ, ᱚᱱᱟ ᱠᱷᱟᱹᱛᱤᱨ ᱛᱮ ᱥᱳᱱᱟ ᱢᱟ ᱵᱟᱭ ᱦᱮᱡ ᱫᱟᱲᱮ ᱞᱮᱱᱟ ᱵᱷᱤᱰᱤᱭᱳ ᱨᱮ᱾ ᱛᱚ ᱤᱧ ᱜᱮ ᱵᱷᱟᱵᱤ ᱠᱤᱧ ᱪᱚᱞᱚ ᱠᱚᱱᱴᱤᱱᱤᱭᱩ ᱠᱟᱛᱮ ᱞᱟᱹᱭ ᱞᱮᱜᱤᱧ ᱡᱮ ᱡᱷᱚᱛᱚ ᱠᱤᱪᱷᱩ ᱴᱷᱤᱠ ᱴᱷᱟᱠ ᱜᱮᱭᱟ, ᱱᱚᱨᱢᱟᱞ ᱜᱮᱭᱟ᱾ ᱟᱨ ᱟᱯᱮ ᱡᱮ ᱱᱚᱣᱟ ᱵᱷᱤᱰᱤᱭᱳ ᱡᱚᱠᱷᱚᱱ ᱧᱮᱞ ᱟᱯᱮ ᱱᱟᱦᱟᱜ, ᱛᱚᱠᱷᱚᱱ ᱫᱚ 5 ᱪᱟᱸᱫᱚ ᱯᱟᱨᱚᱢ ᱠᱟᱛᱮ ᱜᱮ ᱧᱮᱞ ᱟᱯᱮ ᱱᱟᱦᱟᱜ, ᱢᱟᱱᱮ ᱟᱹᱞᱤᱧ ᱫᱚ ᱠᱟᱹᱴᱤᱡ ᱞᱮᱴ ᱠᱟᱛᱮ ᱜᱮ ᱟᱲᱟᱜ ᱟᱹᱞᱤᱧ ᱱᱚᱣᱟ ᱵᱷᱤᱰᱤᱭᱳ᱾ ᱟᱨ ᱟᱞᱚᱯᱮ ᱟᱹᱲᱤᱥᱚᱜᱼᱟ᱾ ᱛᱚ ᱯᱷᱟᱭᱱᱟᱞᱤ ᱥᱮᱴᱮᱨ ᱮᱱᱟ ᱟᱯᱮ ᱴᱷᱮᱱ ᱵᱷᱤᱰᱤᱭᱳ, ᱧᱮᱞ ᱠᱮᱜᱼᱟ ᱯᱮ᱾ ᱟᱨ ᱱᱚᱣᱟ ᱯᱨᱮᱜᱱᱮᱱᱥᱤ ᱡᱟᱨᱱᱤ ᱨᱮ ᱡᱟᱹᱥᱛᱤ ᱵᱟᱹᱞᱤᱧ ᱵᱷᱤᱰᱤᱭᱳ ᱠᱟᱜᱼᱟ ᱞᱤᱧ, ᱵᱟᱨᱭᱟ ᱯᱮᱭᱟ ᱜᱮ ᱵᱷᱤᱰᱤᱭᱳ ᱠᱟᱜᱼᱟ ᱞᱤᱧ᱾ ᱛᱚ ᱵᱟᱹᱭ ᱵᱟᱹᱭ ᱛᱮ ᱵᱷᱟᱹᱵᱤᱭᱟ ᱞᱤᱧ ᱡᱮ ᱨᱮᱜᱩᱞᱟᱨ ᱦᱤᱥᱟᱹᱵ ᱛᱮ ᱵᱷᱤᱰᱤᱭᱳ ᱵᱮᱱᱟᱣ ᱞᱤᱧ ᱱᱟᱦᱟᱜ᱾ ᱮᱠᱪᱩᱭᱮᱞᱤ ᱦᱚᱲᱢᱚ ᱜᱮᱥᱮ, ᱦᱚᱲᱢᱚ ᱜᱮ ᱠᱷᱟᱨᱟᱯ ᱵᱩᱡᱷᱟᱹᱜ ᱠᱟᱱᱟ, ᱦᱚᱲᱢᱚ ᱜᱮ ᱵᱮᱥ ᱵᱟᱝ ᱛᱟᱦᱮᱱ ᱠᱟᱱᱟ, ᱟᱹᱰᱤ ᱴᱟᱭᱟᱨᱰ ᱴᱟᱭᱟᱨᱰ ᱯᱷᱤᱞᱚᱜ ᱠᱟᱱᱟ, ᱣᱤᱠᱱᱮᱥ ᱯᱷᱤᱞᱚᱜ ᱠᱟᱱᱟ᱾ ᱛᱚ ᱵᱷᱤᱰᱤᱭᱳ ᱠᱟᱛᱮ ᱮᱰᱤᱴ ᱠᱟᱛᱮ ᱟᱲᱟᱜ ᱨᱮᱱᱟᱜ ᱦᱚᱸ ᱢᱟᱱᱮ ᱮᱱᱟᱨᱡᱤ ᱵᱟᱹᱱᱩᱜ ᱛᱤᱧᱟ᱾ ᱟᱨ ᱟᱯᱮ ᱵᱟᱰᱟᱭ ᱜᱮᱭᱟ ᱯᱮ ᱥᱳᱱᱟ ᱢᱟ ᱯᱷᱨᱤ ᱵᱟᱹᱱᱩᱭᱟ ᱥᱮ, ᱩᱱᱤ ᱮᱠᱪᱩᱭᱮᱞᱤ ᱟᱨ ᱢᱤᱫᱴᱟᱝ ᱯᱨᱚᱯᱷᱮᱥᱚᱱ ᱨᱮ ᱢᱮᱱᱟᱭᱟ᱾ ᱛᱚ ᱟᱡᱟᱜ ᱚᱯᱷᱤᱥ ᱨᱮᱱᱟᱜ ᱠᱟᱹᱢᱤ ᱥᱟᱝᱜᱮ ᱚᱲᱟᱜ ᱨᱮᱱᱟᱜ ᱠᱟᱹᱢᱤ ᱠᱚ, ᱛᱚ ᱩᱱᱤ ᱦᱚᱸ ᱯᱨᱮᱥᱟᱨᱚᱜ ᱠᱟᱱᱟᱭ᱾ ᱛᱚ ᱚᱱᱟ ᱠᱷᱟᱹᱛᱤᱨ ᱛᱮ ᱩᱱᱤ ᱦᱚᱸ ᱴᱷᱤᱠ ᱢᱚᱛᱚ ᱵᱷᱤᱰᱤᱭᱳ ᱮᱠᱞᱟ ᱠᱚᱨᱟᱭ, ᱚᱱᱟ ᱦᱚᱸ ᱵᱟᱭ ᱫᱟᱲᱮᱭᱟᱜ ᱠᱟᱱᱟ᱾ ᱛᱚ ᱟᱞᱚᱯᱮ ᱟᱹᱲᱤᱥᱟ, ᱵᱟᱹᱭ ᱵᱟᱹᱭ ᱛᱮ, ᱵᱟᱹᱭ ᱵᱟᱹᱭ ᱛᱮ ᱨᱮᱜᱩᱞᱟᱨ ᱵᱷᱤᱰᱤᱭᱳ ᱦᱤᱡᱩᱜᱼᱟ ᱱᱟᱦᱟᱜ᱾ ᱛᱚ ᱱᱚᱜᱼᱚᱭ ᱛᱟᱦᱮᱸ ᱞᱮᱱᱟ ᱟᱞᱴᱨᱟᱥᱟᱣᱩᱱᱰ ᱨᱤᱯᱳᱨᱴ, ᱱᱚᱣᱟ ᱫᱚ ᱥᱮᱠᱮᱱᱰ ᱟᱞᱴᱨᱟᱥᱟᱣᱩᱱᱰ᱾ ᱱᱮᱠᱥᱴ ᱟᱨᱚ ᱡᱩᱫᱤ ᱟᱞᱴᱨᱟᱥᱟᱣᱩᱱᱰ ᱠᱚᱨᱟᱭ ᱟᱹᱞᱤᱧ ᱱᱟᱦᱟᱜ, ᱚᱱᱟ ᱠᱚ ᱥᱮᱭᱟᱨ ᱯᱮ ᱟᱹᱞᱤᱧ ᱱᱟᱦᱟᱜ, ᱪᱮᱫ ᱪᱮᱫ ᱨᱮᱡᱟᱞᱴ ᱦᱤᱡᱩᱜ ᱠᱟᱱᱟ ᱵᱟᱝ ᱦᱤᱡᱩᱜ ᱠᱟᱱᱟ᱾ ᱛᱚ ᱪᱚᱞᱚ, ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱮᱫ ᱟᱹᱞᱤᱧ ᱱᱟᱦᱟᱜ᱾ ᱟᱨ ᱡᱚᱛᱚ ᱦᱚᱲ ᱵᱮᱥ ᱛᱮ ᱱᱟᱯᱟᱭ ᱛᱮ ᱛᱟᱦᱮᱱ ᱛᱟᱵᱚᱱ ᱯᱮ ᱱᱟᱦᱟᱜ᱾ ᱟᱨ ᱟᱹᱞᱤᱧ ᱢᱟ ᱟᱹᱰᱤ ᱮᱠᱥᱟᱭᱤᱴᱢᱮᱱᱴ ᱨᱮ ᱢᱮᱱᱟᱜ ᱞᱤᱧᱟ, ᱵᱟᱱᱟ ᱦᱚᱲ ᱜᱮ, ᱟᱹᱞᱤᱧ ᱵᱟᱱᱟ ᱦᱚᱲ ᱜᱮ ᱟᱹᱰᱤ ᱮᱠᱥᱟᱭᱤᱴᱢᱮᱱᱴ ᱨᱮ ᱢᱮᱱᱟᱜ ᱞᱤᱧᱟ ᱱᱟᱦᱟᱜ᱾ ᱛᱚ ᱟᱨ ᱵᱟᱝ ᱞᱟᱹᱭ ᱫᱟᱲᱮᱭᱟᱜ ᱠᱟᱹᱱᱟᱹᱧ᱾ ᱪᱚᱞᱚ, ᱫᱮᱠᱷᱟᱣ ᱵᱚᱱ ᱟᱵᱟᱨ ᱱᱮᱠᱥᱴ ᱵᱷᱤᱰᱤᱭᱳ᱾ ᱴᱟᱴᱟ, ᱵᱟᱭ ᱵᱟᱭ᱾